ᱢᱩᱥᱞᱟᱹ ᱨᱮᱱᱟᱜ ᱪᱟᱸᱫ ᱵᱟᱞᱟ ᱫᱚ ᱦᱟᱸᱜ ᱧᱮᱞᱮ ᱯᱮ ᱦᱟᱸᱜ᱾ ᱦᱮᱸ, ᱢᱩᱥᱞᱟᱹ ᱫᱚᱠᱚ ᱯᱟᱨᱮ ᱜᱮᱭᱟ᱾ 30 ᱥᱮᱠᱮᱱᱰ ᱞᱟᱜᱟᱣ ᱦᱩᱭᱩᱜᱼᱟ, 30 ᱥᱮᱠᱮᱱᱰ᱾ 30 ᱥᱮᱠᱮᱱᱰ᱾ ᱢᱩᱥᱞᱟᱹ ᱨᱮᱱᱟᱜ ᱨᱮᱥ ᱵᱟᱞᱟ ᱫᱚ ᱢᱩᱥᱞᱟᱹ᱾ ᱮᱠ ᱪᱟᱠᱠᱟᱨ᱾ ᱴᱷᱤᱠ ᱜᱮᱭᱟ, ᱦᱮᱸ᱾ ᱮᱠ ᱪᱟᱠᱠᱟᱨ᱾ ᱫᱳ ᱪᱟᱠᱠᱟᱨ᱾ ᱪᱮᱫ ᱧᱩᱨᱦᱟᱹ ᱞᱮᱠᱟ ᱪᱟᱵᱟᱭᱮᱱᱟ, ᱪᱮᱫ ᱨᱮᱯᱚᱫᱟ? ᱵᱟᱝ ᱧᱩᱨᱦᱟᱹᱜᱼᱟ, ᱵᱟᱝ ᱧᱩᱨᱦᱟᱹᱜᱼᱟ᱾ ᱵᱟᱝ ᱧᱩᱨᱦᱟᱹᱜᱼᱟ, ᱧᱩᱨᱦᱟᱹ ᱫᱚ ᱵᱚᱞᱮ᱾ ᱵᱟᱝ ᱧᱩᱨᱦᱟᱹᱜᱼᱟ, ᱪᱮᱱ ᱵᱟᱝ ᱧᱩᱨᱦᱟᱹᱜᱼᱟ᱾ ᱪᱮᱱ ᱢᱟ ᱡᱚᱛᱚ ᱳᱠᱮ ᱠᱟᱛᱮ ᱟᱹᱜᱩ ᱠᱟᱫᱟ ᱛᱚ᱾ ᱛᱤᱱ ᱪᱟᱠᱠᱟᱨ᱾ ᱛᱤᱱ ᱪᱟᱠᱠᱟᱨ᱾ ᱩᱱᱠᱤᱱ ᱫᱚ ᱦᱚᱲ ᱠᱚᱲᱟ ᱠᱟᱱᱟ ᱠᱤᱱ ᱵᱟᱝ? ᱛᱤᱱᱟᱹᱜ ᱨᱮᱥ ᱠᱚ ᱪᱟᱞᱟᱣᱟ᱾ ᱪᱟᱨ ᱪᱟᱠᱠᱟᱨ᱾ ᱟᱨ ᱱᱚᱣᱟ 30 ᱪᱟᱠᱠᱟᱨ ᱨᱮᱱᱟᱜ ᱥᱟᱭᱠᱮᱞ ᱨᱮᱥ ᱨᱮ ᱯᱨᱟᱭᱤᱡᱽ ᱫᱚ ᱢᱮᱱᱟᱜᱼᱟ᱾ ᱯᱟᱹᱦᱤᱞᱟ ᱯᱨᱟᱭᱤᱡᱽ ᱫᱚ ᱢᱮᱱᱟᱜᱼᱟ 3500᱾ ᱱᱚᱣᱟ ᱨᱮ ᱯᱟᱹᱦᱤᱞᱟ ᱯᱨᱟᱭᱤᱡᱽ 3500, ᱫᱚᱥᱟᱨᱟ ᱯᱨᱟᱭᱤᱡᱽ ᱫᱚ 3000᱾ ᱯᱟᱸᱪ ᱪᱟᱠᱠᱟᱨ᱾ ᱯᱟᱸᱪ ᱪᱟᱠᱠᱟᱨ᱾ ᱛᱤᱱ ᱨᱟᱸᱜᱟᱣ ᱦᱳ᱾ ᱟᱹᱰᱤ ᱛᱟᱭᱚᱢ ᱩᱛᱟᱹᱨ ᱮᱱᱟ᱾ ᱩᱠᱩ ᱞᱮᱠᱟ ᱜᱮ ᱪᱟᱞᱟᱣ ᱞᱮᱱᱟ᱾ ᱱᱩᱭ ᱜᱮ ᱱᱟᱦᱟᱜ ᱯᱨᱚᱛᱷᱚᱢ ᱫᱚ ᱠᱟᱱᱟᱭ᱾ ᱩᱱᱠᱩᱣᱟᱜ ᱫᱟᱬᱟ ᱛᱮᱜᱮ ᱠᱟᱱᱟ᱾ ᱟᱨ ᱢᱤᱫ ᱫᱚᱢ ᱮᱰᱵᱷᱟᱱᱴᱮᱡᱽ ᱨᱮᱜᱮ ᱪᱷᱮ ᱪᱟᱠᱠᱟᱨ᱾ 15 ᱪᱟᱠᱠᱟᱨ ᱨᱮᱭᱟᱜ ᱠᱟᱱᱟ᱾ ᱢᱤᱫ ᱦᱚᱲᱟᱜ ᱫᱚ ᱪᱷᱮ ᱪᱟᱠᱠᱟᱨ ᱦᱩᱭ ᱠᱟᱱᱟ, 30, 30᱾ ᱯᱮ ᱦᱚᱲᱟᱜ ᱫᱚ ᱯᱟᱸᱪ ᱪᱟᱠᱠᱟᱨ ᱜᱮ ᱢᱮᱱᱟᱜᱼᱟ᱾ ᱟᱹᱰᱤ ᱱᱟᱯᱟᱭ, ᱟᱹᱰᱤ ᱥᱟᱨᱦᱟᱣ᱾ ᱱᱤᱛᱚᱜ ᱫᱚ ᱯᱮᱭᱟ ᱜᱮᱠᱚ ᱥᱟᱨᱮᱡ ᱠᱟᱱᱟ᱾ ᱢᱟ ᱱᱤᱛᱚᱜ ᱜᱟᱞᱢᱟᱨᱟᱣ ᱜᱟᱞᱢᱟᱨᱟᱣ ᱛᱮ ᱦᱤᱡᱩᱜ ᱯᱮ᱾ ᱟᱹᱰᱤ ᱱᱟᱯᱟᱭ᱾ ᱫᱮᱱ ᱟᱠᱚ ᱜᱟᱛᱮ ᱠᱚ᱾ ᱞᱟᱸᱜᱟᱭᱮᱱᱟᱭ ᱦᱟᱲᱟᱢ ᱫᱚ᱾ ᱢᱟ ᱦᱟᱹᱱᱤ ᱞᱟᱦᱟᱜ ᱠᱟᱱᱟ, ᱧᱮᱞ ᱯᱮ᱾ 7 ᱪᱚᱠᱠᱚᱨ᱾ 7 ᱪᱚᱠᱠᱚᱨ᱾ ᱵᱟᱝ, ᱩᱱᱤ ᱡᱷᱟᱹᱞ ᱜᱩᱪᱩ ᱠᱤ ᱛᱟᱭᱚᱢ ᱠᱟᱫᱮᱭᱟ᱾ ᱢᱤᱫᱴᱮᱱ ᱫᱚ 7 ᱠᱚᱢᱯᱞᱤᱴ ᱠᱟᱫᱮ ᱟᱨ ᱚᱠᱟ ᱫᱚ 6 ᱠᱮᱫᱟ᱾ ᱟᱨ ᱪᱮᱫ ᱠᱚ ᱨᱮᱥᱟ ᱟᱭᱢᱟ᱾ ᱢᱤᱫ ᱪᱚᱠᱠᱚᱨ ᱢᱟ ᱵᱟᱹᱜᱤ ᱠᱟᱜ᱾ 8 ᱪᱚᱠᱠᱚᱨ᱾ 8-7᱾ 8-7᱾ ᱟᱨ ᱵᱟᱨᱭᱟ ᱫᱚ ᱵᱚᱭᱦᱟ᱾ ᱱᱚᱣᱟ ᱫᱚ ᱦᱩᱭ ᱠᱟᱱᱟ 8-7 ᱪᱚᱠᱠᱚᱨ᱾ ᱟᱨ ᱢᱮᱫ ᱟᱹᱪᱩᱨᱚᱜ ᱠᱟᱱ ᱛᱟᱠᱚᱣᱟ ᱥᱮ ᱵᱟᱝ ᱦᱳ? ᱱᱩᱠᱩ ᱫᱚ ᱵᱟᱝ ᱟᱹᱪᱩᱨᱚᱜ ᱛᱟᱠᱚᱣᱟ, ᱱᱚᱣᱟ ᱜᱮ᱾ ᱦᱮᱸ, ᱵᱟᱹᱜᱤ ᱞᱟᱲᱟᱣ ᱟᱠᱚ ᱠᱟᱱᱟ ᱟᱨ᱾ 9-8᱾ ᱢᱤᱫ ᱫᱷᱟᱣ ᱛᱚᱞ ᱠᱟᱜ᱾ ᱢᱤᱫ ᱫᱷᱟᱣ ᱫᱚ ᱵᱟᱨ ᱫᱷᱟᱣ᱾ ᱟᱹᱰᱤ ᱢᱚᱡᱽ, ᱟᱹᱰᱤ ᱡᱳᱨᱥᱳᱨ᱾ 10 ᱪᱚᱠᱠᱚᱨ᱾ ᱛᱷᱚᱲᱟ ᱫᱟᱲᱮ ᱫᱚ ᱵᱟᱹᱱᱩᱜᱼᱟ᱾ 9-10 ᱪᱚᱠᱠᱚᱨ᱾ ᱟᱪᱪᱷᱟ, ᱱᱤᱛᱚᱜ ᱥᱟᱢᱟᱝ ᱠᱷᱚᱱ, ᱥᱴᱮᱡ ᱥᱟᱢᱟᱝ ᱠᱷᱚᱱ ᱵᱟᱵᱟ ᱡᱚᱱᱟ ᱠᱚ ᱠᱷᱟᱹᱞᱤ ᱢᱟ ᱦᱳ᱾ ᱜᱷᱟᱱᱮ ᱜᱷᱟᱱᱮ ᱫᱚ ᱱᱚᱝᱠᱟ ᱫᱚ ᱪᱮᱫ ᱠᱟᱱᱟ, ᱜᱚᱜᱚ ᱡᱚᱱᱟ ᱠᱚ ᱟᱹᱰᱤ ᱠᱟᱡᱟᱠ ᱠᱚ ᱫᱤᱠᱠᱟᱛᱚᱜ ᱠᱟᱱᱟ᱾ ᱱᱚᱣᱟ ᱥᱴᱮᱡ ᱠᱷᱚᱱ ᱡᱚᱢ ᱛᱤᱱᱟᱹᱜ ᱠᱷᱟᱹᱞᱤ ᱯᱮ ᱥᱮ᱾ ᱥᱴᱮᱡ ᱠᱷᱚᱱ ᱞᱮᱸᱜᱟ ᱡᱚᱡᱚᱢ ᱵᱟᱱᱟᱨ ᱱᱟᱠᱷᱟ ᱠᱷᱟᱹᱞᱤ ᱯᱮ᱾ ᱱᱚᱰᱮ ᱮᱱᱟᱝ ᱠᱷᱚᱱ ᱯᱮ ᱢᱮᱱ ᱦᱚᱪᱚ ᱠᱟᱱᱟ, ᱱᱚᱣᱟ ᱯᱳᱥᱴ ᱵᱟᱜᱟᱱ ᱨᱮ ᱛᱤᱱᱟᱹᱜ ᱢᱮᱱᱟᱜ ᱯᱮ, ᱡᱚᱛᱚ ᱠᱷᱟᱹᱞᱤ ᱯᱮ ᱱᱚᱰᱮ ᱠᱷᱚᱱ᱾ ᱯᱳᱥᱴ ᱠᱷᱚᱱ ᱛᱟᱭᱚᱢ ᱱᱟᱠᱷᱟ ᱮᱠᱫᱚᱢ ᱠᱷᱟᱹᱞᱤ ᱯᱮ, ᱟᱨ ᱰᱩᱝᱨᱤ ᱥᱮᱫ ᱨᱟᱠᱟᱵ ᱯᱮ᱾ ᱵᱟᱹᱜᱤ ᱠᱟᱜ ᱜᱮ, ᱢᱤᱫ ᱪᱚᱠᱠᱚᱨ ᱢᱟ ᱞᱟᱦᱟ ᱜᱮ ᱛᱟᱦᱮᱸ, ᱪᱮᱫ ᱵᱟᱭ ᱪᱤᱠᱟᱹ᱾ ᱞᱟᱦᱟ ᱢᱟ ᱢᱤᱫ ᱪᱚᱠᱠᱚᱨ ᱢᱟ ᱢᱟᱨᱟᱣ ᱠᱟᱜ᱾ ᱱᱤᱭᱟᱹ ᱥᱟᱶ ᱥᱟᱶ ᱛᱮᱜᱮ ᱟᱨᱦᱚᱸ ᱵᱟᱰᱟᱭ ᱦᱚᱪᱚ ᱯᱮ ᱢᱟ ᱡᱩᱣᱟᱹᱱ ᱠᱩᱲᱤ ᱠᱚᱣᱟᱜ 12 ᱪᱚᱠᱠᱚᱨ᱾ ᱱᱤᱭᱟᱹ ᱥᱟᱶ ᱥᱟᱶ ᱛᱮᱜᱮ ᱡᱩᱣᱟᱹᱱ ᱠᱚᱣᱟᱜ ᱠᱩᱲᱤ ᱠᱚᱣᱟᱜ ᱨᱮᱥ᱾ ᱥᱟᱭᱠᱮᱞ ᱫᱚ ᱵᱚᱞᱮ ᱱᱚᱣᱟ ᱫᱚ ᱦᱩᱭᱩᱜᱼᱟ ᱮ ᱜᱨᱩᱯ᱾ ᱡᱟᱦᱟᱸᱭ ᱦᱤᱡᱩᱜᱼᱟ ᱤᱥᱠᱤᱨ ᱠᱟᱛᱮ ᱚᱴᱟ ᱤᱭᱟᱹ ᱟᱨ ᱟᱯᱮ ᱱᱤᱛ ᱠᱚᱧ ᱵᱟᱲᱟᱭ ᱦᱚᱪᱚ ᱠᱟᱯᱮ ᱠᱟᱱᱟ, ᱠᱟᱴᱟ ᱠᱚ ᱱᱤᱭᱟᱹ ᱠᱚ ᱥᱟᱶ ᱥᱟᱶ ᱛᱮᱜᱮ ᱛᱟᱦᱮᱱᱟ ᱯᱮ ᱛᱟᱦᱮᱱᱟ᱾ ᱩᱱᱤ ᱫᱟᱲᱮᱭᱟᱜᱼᱟ᱾ ᱱᱤᱭᱟᱹ ᱢᱩᱪᱟᱹᱫ ᱪᱮᱫ ᱞᱮᱠᱟ? ᱡᱟᱦᱟᱸᱭ ᱯᱩᱨᱟᱹ ᱠᱟᱴᱟᱭ ᱢᱟᱥᱟᱡᱽ ᱠᱟᱛᱮ ᱦᱤᱡᱩᱜ ᱟᱨ ᱫᱟᱹᱲ ᱵᱟᱲᱟ ᱦᱚᱲ ᱛᱟᱦᱮᱱ, ᱪᱟᱞᱟᱣ ᱵᱟᱲᱟ ᱦᱮᱣᱟ ᱦᱚᱲ᱾ ᱞᱟᱸᱜᱟᱭᱮᱱᱟ ᱥᱮ ᱵᱟᱱᱟ? 13 ᱪᱚᱠᱠᱚᱨ᱾ ᱢᱟ, ᱢᱟ ᱟᱫᱚ ᱟᱵᱮᱱ ᱦᱚᱸ᱾ ᱵᱟᱨ ᱫᱚᱵᱮᱱ ᱞᱟᱦᱟ ᱥᱮ ᱪᱮᱫ ᱱᱩᱠᱩ ᱠᱷᱚᱡ? 13 ᱪᱚᱠᱠᱚᱨ ᱦᱩᱭ ᱪᱩᱠᱟᱹᱣ ᱠᱟᱱᱟ᱾ ᱤᱭᱟᱹ ᱠᱮᱫ ᱠᱤᱱᱟᱭ᱾ 14 ᱪᱚᱠᱠᱚᱨ᱾ ᱞᱟᱥᱴ ᱪᱟᱠᱟ ᱨᱮᱭᱟᱜ ᱯᱟᱲᱟᱣ᱾ ᱟᱨ ᱢᱤᱫ ᱫᱷᱟᱣ ᱞᱟᱦᱟ ᱥᱮᱠᱮᱱᱰ ᱫᱚᱢᱮ ᱯᱟᱨᱚᱢ ᱠᱮᱫᱟ ᱯᱟᱥᱮ, ᱤᱧ ᱵᱩᱡᱷᱟᱹᱣ ᱫᱟ᱾ ᱦᱟᱸᱰᱮ ᱦᱟᱸᱰᱮ ᱞᱟᱜᱟ ᱛᱤᱭᱟᱹᱜ ᱠᱟᱱᱟ᱾ ᱦᱮᱸ᱾ ᱱᱚᱣᱟ ᱧᱮᱞ ᱯᱮ᱾ ᱟᱨ ᱱᱩᱭ ᱵᱟᱠᱷᱨᱟ ᱠᱚᱢ ᱥᱮ ᱠᱚᱢ ᱛᱷᱟᱭᱟ ᱦᱚᱸ, ᱛᱷᱟᱭᱟ ᱵᱟᱪᱷᱟᱭᱟᱵᱚᱱ᱾ ᱯᱤᱪᱷᱟᱭᱟ᱾ ᱜᱚᱞᱯᱚ ᱤᱫᱤᱭ ᱫᱟᱠᱤᱱ᱾ ᱜᱚᱞᱯᱚ ᱤᱫᱤᱭᱮᱫ ᱠᱟᱱ ᱜᱮᱭᱟ᱾ ᱜᱚᱞᱯᱚ ᱤᱫᱤᱭ ᱫᱟᱠᱤᱱ᱾ ᱴᱟᱱ, ᱴᱟᱱ᱾ ᱟᱨ ᱱᱤᱛᱚᱜ ᱵᱟᱹᱭ ᱵᱟᱹᱭ ᱛᱮ ᱱᱟᱦᱟᱜ ᱦᱚᱸᱭ ᱨᱟᱸᱜᱟᱣ ᱪᱟᱵᱟᱜ ᱠᱟᱱᱟ᱾ ᱟᱨ ᱱᱤᱛᱚᱜ ᱱᱟᱦᱟᱜ ᱞᱟᱦᱟᱜ ᱠᱟᱱᱟ᱾ 26 ᱪᱚᱠᱠᱚᱨ᱾ 26 ᱪᱚᱠᱠᱚᱨ᱾ ᱵᱟᱨ ᱫᱷᱟᱣ ᱯᱟᱨᱚᱢ ᱠᱟᱜ ᱠᱤᱱᱟ ᱩᱱᱠᱤᱱ ᱫᱚ᱾ 27 ᱪᱚᱠᱠᱚᱨ᱾ 27 ᱪᱚᱠᱠᱚᱨ᱾ ᱟᱨ ᱩᱱᱤ ᱢᱟ 29 ᱪᱚᱠᱠᱚᱨ ᱦᱩᱭᱩᱜ ᱠᱟᱱᱟ᱾ ᱢᱟ ᱟᱫᱚ ᱟᱯᱮ ᱱᱤᱛᱚᱜ ᱟᱯᱮᱭᱟᱜ ᱛᱤᱱ ᱪᱚᱠᱠᱚᱨ ᱵᱟᱹᱠᱤ ᱢᱮᱱᱟᱜᱼᱟ, ᱛᱤᱱᱟᱹᱜ ᱱᱚᱣᱟ ᱨᱮ ᱟᱯᱮ ᱦᱚᱸ ᱫᱟᱢᱟᱱ ᱛᱮᱯᱮ ᱢᱤᱥᱨᱟ ᱠᱤᱱ ᱜᱟᱸᱰᱮᱭᱟ, ᱧᱮᱞᱟ ᱱᱟ, ᱚᱠᱚᱭ ᱵᱚᱭᱦᱟ ᱠᱚ ᱠᱤᱱ ᱜᱟᱸᱰᱮᱭᱟ, ᱧᱮᱞᱟ ᱱᱟ, ᱜᱟᱸᱰᱮᱭᱟ ᱠᱤᱱ᱾ ᱩᱱᱤ ᱞᱟᱦᱟ ᱟᱨᱟᱜ ᱪᱟᱠᱟ ᱵᱟᱞᱟ ᱞᱟᱦᱟ ᱞᱮᱠᱟ, ᱩᱱᱤ ᱢᱤᱥᱨᱟ, ᱩᱱᱤ ᱱᱩᱭᱴᱟᱜ ᱛᱟᱭᱱᱚᱢ, ᱟᱡ ᱵᱚᱭᱦᱟ ᱛᱟᱞᱟᱨᱮ ᱟᱫᱮᱨᱟ, ᱧᱮᱞᱟ ᱱᱟ, ᱛᱟᱞᱟᱨᱮ ᱥᱟᱭᱠᱮᱞ ᱟᱫᱮᱨᱟ᱾ ᱛᱟᱞᱟᱨᱮ ᱟᱫᱮᱨᱟ᱾ ᱦᱩᱥᱤᱭᱟᱹᱨ ᱠᱟᱱᱟᱭ, ᱧᱮᱞᱟ ᱱᱟ᱾ 28 ᱪᱚᱠᱠᱚᱨ᱾ ᱩᱱᱤᱭᱟᱜ ᱯᱟᱨᱚᱢ ᱫᱤᱜᱮ ᱪᱟᱠᱟᱨ ᱢᱟ᱾ 28 ᱪᱟᱠᱟᱨ᱾ 29 ᱪᱟᱠᱟᱨ᱾ ᱞᱟᱥᱴ ᱪᱟᱠᱟᱨ, ᱞᱟᱥᱴ᱾ ᱢᱤᱫᱴᱮᱡ ᱫᱚ ᱞᱟᱥᱴ ᱪᱟᱠᱟᱨ᱾ ᱵᱚᱭᱦᱟ ᱠᱚ ᱦᱟᱛ ᱠᱮᱫᱟ᱾ ᱢᱟ ᱱᱩᱭ ᱞᱟᱹᱜᱤᱫ ᱫᱚ 29 ᱪᱟᱠᱟᱨ ᱦᱩᱭᱩᱜ ᱠᱟᱱᱟ᱾ ᱢᱟ ᱱᱩᱭ ᱵᱚᱱ ᱛᱷᱟᱭᱚ᱾ ᱞᱟᱥᱴ ᱪᱟᱠᱟᱨ ᱱᱩᱠᱤᱱ ᱞᱟᱹᱜᱤᱫ, ᱞᱟᱥᱴ ᱪᱟᱠᱟᱨ ᱟᱵᱷᱤ, ᱞᱟᱥᱴ ᱪᱟᱠᱟᱨ᱾ ᱟᱨ ᱩᱱᱠᱤᱱ ᱵᱟᱱᱟᱨ ᱡᱟᱹᱨᱥᱤ ᱵᱟᱞᱟ ᱫᱚᱠᱤᱱ ᱵᱚᱭᱦᱟ ᱠᱚᱲᱟ ᱠᱟᱱᱟ ᱥᱮ ᱪᱮᱫ? ᱢᱤᱫ ᱠᱤᱱ ᱮᱢ ᱠᱟᱱᱟ᱾ ᱢᱤᱫᱴᱮᱡ ᱫᱚ ᱯᱩᱨᱟᱹ ᱪᱩᱠᱟᱹᱣ ᱠᱟᱱᱟ, ᱟᱨ ᱢᱤᱫᱴᱮᱡ ᱯᱩᱨᱟᱹ ᱞᱟᱹᱜᱤᱫ ᱛᱮ ᱱᱤᱛᱚᱜ ᱟᱨᱦᱚᱸ᱾ ᱟᱨ ᱱᱚᱜᱼᱚᱭ ᱠᱚᱢᱯᱞᱤᱴ᱾ ᱢᱟ ᱟᱫᱚ ᱟᱢᱟᱜ 30 ᱪᱟᱠᱟᱨ ᱯᱩᱨᱟᱹᱣ ᱮᱱᱟ᱾ ᱯᱩᱨᱟᱹᱣ᱾ ᱢᱟ ᱟᱫᱚ ᱱᱤᱭᱟᱹ ᱠᱚ ᱥᱟᱶ ᱥᱟᱶ ᱮᱱᱟᱝ ᱠᱚ ᱵᱟᱲᱟᱭ ᱦᱚᱪᱚ ᱠᱟᱜ ᱯᱮ ᱟᱯᱮ ᱡᱩᱣᱟᱹᱱ ᱠᱩᱲᱤ ᱠᱚ᱾ ᱮ ᱜᱚᱢᱠᱮ, ᱡᱩᱣᱟᱹᱱ ᱠᱩᱲᱤᱭᱟᱜ ᱫᱟᱹᱲ᱾ ᱢᱟ ᱟᱯᱮ ᱮᱱᱟᱝ ᱠᱚ ᱵᱟᱲᱟᱭ ᱦᱚᱪᱚ ᱯᱮ, ᱩᱥᱟᱹᱨᱟ ᱟᱯᱮ ᱦᱚᱸ ᱱᱚᱰᱮ ᱞᱟᱭᱤᱱ ᱛᱮ ᱦᱤᱡᱩᱜ ᱯᱮ᱾ ᱱᱚᱣᱟ ᱢᱤᱫᱴᱮᱡ ᱡᱩᱣᱟᱹᱱ ᱠᱩᱲᱤ ᱠᱚ, ᱱᱤᱭᱟᱹ ᱵᱟᱫ ᱨᱮ ᱯᱷᱤᱨ ᱟᱨᱦᱚᱸ ᱢᱤᱫᱴᱮᱡ ᱫᱚ ᱵᱟᱹᱦᱩ ᱠᱩᱲᱤᱭᱟᱜ ᱫᱚ ᱵᱤ ᱜᱨᱩᱯ᱾ ᱱᱤᱭᱟᱹ ᱛᱟᱭᱚᱢ ᱯᱷᱤᱨ ᱟᱨ ᱢᱤᱫᱴᱮᱡ ᱵᱟᱹᱦᱩ ᱠᱩᱲᱤᱭᱟᱜ ᱫᱟᱹᱲ ᱢᱮᱱᱟᱜᱼᱟ᱾ ᱱᱤᱛᱚᱜ ᱫᱚ ᱚᱠᱟ ᱮ ᱜᱨᱩᱯ ᱨᱮᱭᱟᱜ ᱫᱚ ᱡᱩᱣᱟᱹᱱ ᱠᱩᱲᱤ ᱠᱚᱣᱟᱜ ᱫᱟᱹᱲ ᱠᱟᱱᱟ᱾ ᱢᱟ ᱫᱚ ᱟᱯᱮ ᱱᱚᱣᱟ ᱦᱚᱸ ᱮᱱᱟᱝ ᱠᱷᱚᱡ ᱵᱚᱭᱦᱟ ᱠᱚᱲᱟ ᱠᱤᱱ ᱤᱫᱤ ᱠᱮᱫᱟ, ᱦᱮᱸ? ᱥᱚᱢᱚᱭ ᱨᱮ ᱵᱚᱭᱦᱟ ᱠᱚᱲᱟ, ᱦᱮᱸ᱾ ᱦᱤᱡᱩᱜ ᱟᱯᱮ, ᱢᱟ ᱟᱯᱮ ᱞᱟᱭᱤᱱ ᱥᱮᱫ ᱜᱮ ᱟᱯᱮ ᱦᱚᱸ ᱱᱤᱛᱚᱜ ᱫᱚ᱾